ᱚᱠᱛᱚ ᱯᱚᱞᱚᱢ ᱛᱟᱞᱟ ᱨᱮᱜᱮ HS ᱵᱤᱱᱤᱰ ᱨᱮᱭᱟᱜ ᱚᱨᱡᱚ ᱩᱪᱷᱟᱹᱱ ᱮᱱᱟ᱾ ᱥᱟᱜᱮᱱ ᱦᱚᱸ ᱡᱟᱦᱟᱸ ᱞᱮᱠᱟᱛᱮ ᱵᱟᱦᱟ ᱦᱟᱛᱟᱝ ᱵᱚᱦᱚᱜ ᱟᱛᱮ ᱜᱮ HS ᱨᱮᱱᱟᱜ ᱩᱥᱩᱞ ᱟᱲᱮ ᱫᱚᱭ ᱯᱤᱰᱜᱟᱹᱣ ᱯᱟᱨᱚᱢ ᱟᱠᱟᱫᱟ᱾ ᱵᱷᱚᱨᱛᱤ ᱨᱮᱱᱟᱜ ᱟᱱᱟᱴ ᱨᱮ ᱟᱴᱲᱮ ᱠᱟᱛᱮ ᱡᱟᱦᱟᱸ ᱞᱮᱠᱟᱛᱮ ᱟᱨᱦᱚᱸ ᱚᱱᱟ ᱠᱚᱞᱮᱡᱽ ᱨᱮᱱᱟᱜ BA ᱧᱩᱛᱩᱢᱟᱱ ᱥᱮᱪᱮᱫ ᱨᱮᱭ ᱥᱚᱜᱮᱭᱮᱱᱟ᱾ ᱵᱟᱦᱟᱣᱟᱜ ᱡᱤᱭᱚᱱ ᱠᱷᱚᱱ ᱥᱟᱜᱮᱱ ᱞᱟᱹᱜᱤᱫ ᱦᱤᱨᱠᱟᱹ ᱦᱚᱥᱚᱨ ᱞᱮᱱ ᱨᱮᱦᱚᱸ, ᱞᱮᱛᱟᱲ ᱟᱠᱟᱱ ᱫᱤᱱ ᱨᱮ ᱥᱟᱜᱮᱱᱟᱜ ᱡᱤᱣᱤ ᱠᱷᱚᱱ ᱫᱚ ᱵᱟᱦᱟ ᱞᱟᱹᱜᱤᱫ ᱥᱚᱦᱟᱜᱽ ᱥᱮᱛᱮᱧ ᱠᱟᱛᱮ ᱥᱟᱲᱮᱨ ᱨᱮᱜᱮ ᱛᱟᱦᱮᱸᱭᱮᱱᱟ᱾ ᱛᱟᱨᱟᱥ ᱥᱟᱝ ᱥᱟᱜᱮᱱᱟᱜ ᱵᱚᱭᱦᱟ ᱥᱟᱹᱜᱟᱹᱭ ᱱᱤᱛ ᱦᱚᱸ ᱡᱤᱭᱟᱹᱲ ᱜᱮ ᱦᱮᱱᱟᱜᱼᱟ᱾ ᱥᱟᱜᱮᱱ ᱟᱨ ᱠᱩᱱᱟᱹᱢᱤ ᱫᱚ ᱢᱤᱫ ᱛᱮᱠᱤᱱ ᱚᱞᱚᱜ ᱠᱟᱱ ᱠᱷᱟᱹᱛᱤᱨ ᱦᱤᱞᱤᱫᱟᱹᱭ ᱥᱟᱹᱜᱟᱹᱭ ᱛᱟᱞᱟ ᱛᱮᱜᱮ ᱥᱟᱜᱮᱱ ᱫᱚ ᱟᱭᱟᱜ ᱵᱷᱟᱹᱵᱤ ᱛᱮ ᱜᱷᱮᱨ ᱟᱠᱟᱱ ᱦᱟᱛᱟᱝ ᱫᱚᱭ ᱨᱟᱣᱟᱞ ᱤᱫᱤᱭᱮᱫ ᱛᱟᱭᱟ᱾ ᱚᱠᱛᱚ ᱨᱮᱱᱟᱜ ᱟᱹᱭᱩᱨ ᱛᱮ ᱡᱷᱟᱲᱜᱟ ᱨᱮᱱᱟᱜ ᱦᱩᱰᱤᱧ ᱱᱟᱜᱟᱨ ᱛᱮ ᱥᱚᱦᱚᱨ ᱥᱮᱴᱮᱨ ᱮᱱᱟ ᱡᱩᱵᱚ ᱢᱮᱞᱟ᱾ ᱱᱚᱣᱟ ᱡᱩᱵᱚ ᱢᱮᱞᱟ ᱨᱮᱱᱟᱜ ᱨᱚᱢᱚᱡᱟᱱ ᱨᱟᱹᱥᱠᱟᱹ ᱟᱸᱜᱚᱪ ᱞᱟᱹᱜᱤᱫ ᱠᱩᱱᱟᱹᱢᱤ ᱟᱨ ᱛᱟᱨᱟᱥ ᱥᱟᱶᱛᱮ ᱥᱟᱜᱮᱱ ᱦᱚᱸᱭ ᱥᱚᱸᱜᱮ ᱞᱮᱱᱟ᱾ ᱦᱤᱞᱤ ᱫᱟᱫᱟ ᱛᱟᱹᱠᱤᱱ ᱥᱟᱶ ᱢᱮᱞᱟ ᱨᱮᱱᱟᱜ ᱨᱟᱹᱥᱠᱟᱹ ᱦᱟᱯᱟᱴᱤᱧ ᱛᱩᱞᱩᱡ ᱟᱹᱪᱩᱨ ᱟᱹᱪᱩᱨ ᱛᱮ ᱟᱪᱠᱟ ᱜᱮ ᱵᱟᱦᱟ ᱥᱟᱢᱟᱝ ᱛᱮᱠᱚ ᱥᱚᱦᱚᱨ ᱥᱮᱴᱮᱨ ᱞᱮᱱᱟ᱾ ᱥᱟᱜᱮᱱ ᱧᱮᱞ ᱛᱚᱨᱟ ᱵᱟᱦᱟᱣᱟᱜ ᱢᱮᱫ ᱨᱮᱱᱟᱜ ᱦᱤᱨᱠᱟᱹ ᱥᱮᱸᱜᱮᱞ ᱫᱟᱹᱜᱟᱹᱣ ᱢᱮᱱᱛᱮ ᱡᱩᱞ ᱮᱱᱟ᱾ ᱥᱟᱜᱮᱱ ᱚᱸᱰᱮ ᱜᱮ ᱟᱭᱟᱜ ᱢᱮᱫ ᱛᱮᱭ ᱧᱮᱞ ᱟᱱᱟ ᱵᱟᱦᱟᱣᱟᱜ ᱨᱟᱹᱥᱠᱟᱹ ᱥᱮᱯᱮᱧᱟᱱ ᱞᱟᱹᱣᱲᱤᱭᱟᱹ ᱥᱟᱹᱞᱠᱩ ᱵᱟᱹᱵᱩ᱾ ᱵᱟᱦᱟ ᱟᱨ ᱥᱟᱹᱞᱠᱩ ᱫᱚ ᱨᱟᱹᱥᱠᱟᱹ ᱛᱮᱠᱤᱱ ᱟᱸᱜᱷᱟᱲ ᱟᱠᱟᱱ ᱛᱮ ᱡᱚᱨ ᱢᱟᱞᱟ ᱯᱚᱛᱟᱢ ᱞᱮᱠᱟ ᱢᱮᱞᱟ ᱴᱟᱺᱰᱤ ᱠᱤᱱ ᱢᱟᱸᱰᱨᱟᱣ ᱵᱟᱲᱟᱭ ᱠᱟᱱᱟ᱾ ᱱᱚᱣᱟ ᱠᱚ ᱧᱮᱞ ᱠᱟᱛᱮ ᱥᱟᱜᱮᱱᱟᱜ ᱡᱤᱣᱤ ᱠᱷᱚᱱ ᱫᱩᱠ ᱛᱮ ᱜᱷᱟᱹᱲᱤᱠ ᱨᱮᱱᱟᱜ ᱨᱟᱹᱥᱠᱟᱹ ᱨᱟᱪᱟᱜ ᱪᱷᱟᱰᱟᱣ ᱞᱮᱱᱟ᱾ ᱡᱤᱣᱤ ᱨᱮᱱᱟᱜ ᱟᱝᱜᱽᱨᱟ ᱥᱮᱸᱜᱮᱞ ᱩᱥᱠᱩᱨ ᱠᱟᱛᱮ ᱚᱱᱛᱚᱨ ᱦᱮᱰᱮᱡ ᱞᱮᱱᱟ᱾ ᱢᱮᱫ ᱨᱮᱱᱟᱜ ᱢᱮᱫ ᱫᱟᱜ ᱵᱟᱠᱛᱚ ᱨᱮᱱᱟᱜ ᱚᱠᱛᱚ ᱵᱟᱭ ᱧᱟᱢᱮᱫ ᱛᱮ ᱢᱮᱫ ᱠᱷᱚᱱᱮ ᱵᱚᱦᱮᱞ ᱚᱰᱚᱠ ᱦᱚᱪᱚᱭᱮᱫᱟ᱾ ᱫᱷᱟᱹᱨᱛᱤ ᱫᱷᱩᱸᱛ ᱜᱮᱭ ᱧᱮᱞ ᱮᱫᱟ᱾ ᱵᱷᱟᱹᱵᱤᱛ ᱛᱮ ᱪᱮᱫ ᱦᱚᱸ ᱵᱟᱭ ᱧᱟᱢᱮᱫ ᱛᱮ ᱛᱟᱨᱟᱥ ᱵᱟᱹᱜᱤ ᱦᱚᱴᱚ ᱠᱟᱛᱮ ᱦᱳᱥᱴᱮᱞ ᱨᱩᱣᱟᱹᱲ ᱜᱮᱭ ᱨᱤᱠᱟᱹ ᱠᱮᱫᱟ᱾ ᱡᱤᱣᱤ ᱨᱮᱱᱟᱜ ᱡᱩᱸᱰᱤ ᱥᱮᱸᱜᱮᱞ ᱛᱳᱦᱮᱞ ᱨᱟᱥᱟ ᱛᱮ ᱛᱤᱨᱯᱤᱛ ᱞᱟᱹᱜᱤᱫ ᱯᱟᱹᱣᱨᱟᱹ ᱵᱳᱛᱳᱞ ᱥᱟᱝ ᱮ ᱯᱮᱲᱟᱭᱮᱱᱟ᱾ ᱛᱟᱨᱟᱥ ᱵᱷᱟᱹᱵᱤᱛ ᱛᱮ ᱟᱨᱦᱚᱸᱭ ᱟᱸᱵᱟᱜ ᱩᱸᱵᱩᱜ ᱪᱟᱵᱟᱭᱮᱱᱟ᱾ ᱥᱟᱜᱮᱱᱟᱜ ᱡᱩᱣᱟᱹᱱ ᱟᱱᱟᱴ ᱨᱮᱱᱟᱜ ᱟᱡᱷᱟᱴ ᱥᱟᱦᱟ ᱞᱟᱹᱜᱤᱫ ᱪᱮᱫ ᱫᱤᱥ ᱦᱩᱫᱤᱥᱮ ᱮᱢᱟᱭᱟ? ᱪᱮᱫ ᱞᱟᱹᱭᱛᱮ ᱢᱚᱱᱮ ᱡᱤᱣᱤ ᱡᱤᱭᱟᱹᱲ ᱛᱟᱭᱟ? ᱛᱟᱨᱟᱥᱟᱜ ᱱᱚᱣᱟ ᱵᱷᱟᱹᱵᱤᱛ ᱨᱮ ᱠᱩᱱᱟᱹᱢᱤ ᱦᱚᱸᱭ ᱥᱮᱞᱮᱫ ᱮᱱᱟ᱾ ᱵᱷᱟᱹᱵᱤᱛ ᱵᱷᱟᱜᱟᱣ ᱠᱟᱛᱮ ᱥᱟᱜᱮᱱ ᱥᱩᱜᱷᱳᱲᱮ ᱞᱟᱹᱜᱤᱫ ᱢᱟᱹᱱ ᱛᱮ ᱢᱚᱦᱚᱛ ᱛᱮᱭᱟᱨ ᱨᱮᱱᱟᱜ ᱫᱤᱥ ᱦᱩᱫᱤᱥ ᱠᱤᱱ ᱮᱢᱟᱫᱮᱭᱟ᱾ ᱢᱮᱱᱠᱷᱟᱱ ᱪᱮᱫ ᱞᱮᱠᱟ ᱠᱟᱛᱮ ᱥᱟᱜᱮᱱᱮ ᱢᱚᱦᱚᱛᱚᱜᱼᱟ? ᱢᱚᱦᱚᱛ ᱛᱮᱭᱟᱨ ᱞᱟᱹᱜᱤᱫ ᱛᱟᱨᱟᱥ ᱥᱟᱜᱮᱱᱟᱜ ᱛᱤ ᱨᱮ ᱦᱟᱛᱣᱟ ᱨᱟᱠᱟᱵ ᱟᱫᱮᱭᱟᱭ ᱚᱱᱚᱞᱟᱱ ᱚᱱᱚᱞᱤᱭᱟᱹ ᱠᱚᱞᱚᱢ᱾ ᱥᱟᱜᱮᱱ ᱱᱟᱣᱟ ᱠᱟᱨᱛᱮ ᱛᱮᱭᱟᱨ ᱨᱮᱱᱟᱜ ᱟᱸᱥᱮ ᱥᱚᱫᱚᱨ ᱠᱮᱫᱟ᱾ ᱚᱱᱚᱞᱮ ᱪᱷᱩᱴᱟᱹᱣ ᱮᱱᱟ᱾ ᱠᱟᱸᱰᱟᱫ ᱠᱚᱸᱰᱮᱫ ᱚᱱᱚᱞ ᱚᱱᱚᱞ ᱛᱮ ᱚᱠᱛᱚ ᱨᱮᱭᱟᱜ ᱟᱹᱨᱩᱛᱮ ᱚᱱᱚᱞ ᱨᱮᱭᱟᱜ ᱢᱟᱹᱱᱟᱱ ᱢᱚᱦᱚᱛ ᱥᱤᱨᱯᱟᱹ ᱫᱚᱭ ᱦᱟᱢᱮᱴ ᱠᱮᱫᱟ᱾ ᱱᱟᱣᱟ ᱥᱟᱸᱫᱮᱥ ᱥᱟᱱᱟᱢ ᱯᱟᱠᱟᱲ ᱪᱷᱟᱨᱟᱣ ᱮᱱᱟ᱾ ᱵᱟᱦᱟᱣᱟᱜ ᱞᱩᱛᱩᱨ ᱨᱮ ᱛᱟᱨᱠᱚ ᱛᱟᱠᱮᱨ ᱛᱮᱦᱚᱸ ᱵᱟᱝ ᱵᱤᱞᱚᱢ ᱞᱮᱱᱟ᱾ ᱵᱟᱦᱟ ᱱᱤᱛᱚᱜ ᱥᱟᱜᱮᱱ ᱥᱟᱢᱟᱝ ᱨᱮ ᱛᱤᱸᱜᱩ ᱠᱮᱴᱮᱡ ᱠᱟᱛᱮ ᱩᱯᱨᱩᱢ ᱨᱮᱱᱟᱜ ᱟᱸᱥ ᱥᱚᱫᱚᱨ ᱥᱟᱱᱟᱭᱮ ᱠᱟᱱ ᱨᱮᱦᱚᱸ, ᱩᱱᱫᱤᱱ ᱨᱮᱱᱟᱜ ᱦᱚᱥᱚᱨ ᱟᱠᱟᱫ ᱦᱤᱨᱠᱷᱟᱹ ᱦᱟᱨᱠᱮᱛ ᱛᱮᱭ ᱟᱛᱟᱨᱚᱜ ᱠᱟᱱᱟ᱾ ᱞᱮᱛᱟᱲ ᱜᱮ ᱞᱤᱸᱡᱤᱱ ᱠᱟᱱ ᱚᱠᱛᱚ ᱨᱮᱜᱮ ᱟᱪᱠᱟ ᱜᱮ ᱵᱟᱦᱟ ᱟᱨ ᱥᱟᱞᱠᱩᱣᱟᱜ ᱥᱚᱦᱟᱜᱽ ᱥᱟᱹᱜᱟᱹᱭ ᱛᱟᱞᱟᱨᱮ ᱵᱟᱯᱟᱜ ᱨᱮᱱᱟᱜ ᱵᱤᱡᱽᱞᱤ ᱵᱤᱞᱤᱫ ᱥᱟᱹᱨᱤᱜ ᱠᱟᱱᱟ᱾ ᱥᱟᱞᱠᱩ ᱵᱟᱹᱵᱩ ᱫᱚ ᱵᱟᱦᱟᱣᱟᱜ ᱫᱩᱞᱟᱹᱲ ᱨᱮᱱᱟᱜ ᱟᱴᱮᱲᱮ ᱠᱷᱚᱱ ᱞᱟᱲᱟ ᱫᱩᱜᱩᱜ ᱥᱟᱱᱟᱭᱮ ᱠᱟᱱᱟ᱾ ᱪᱮᱫᱟᱜ ᱥᱮ ᱵᱟᱦᱟᱣᱟᱜ ᱫᱟᱞᱟᱭ ᱟᱠᱟᱱ ᱡᱩᱣᱟᱹᱱ ᱨᱮᱱᱟᱜ ᱰᱟᱺᱜᱩᱣᱟᱹ ᱨᱟᱥᱟ ᱫᱚᱭ ᱥᱤᱲᱩᱵ ᱪᱟᱵᱟ ᱟᱠᱟᱫᱟ᱾ ᱱᱤᱛᱚᱜ ᱫᱚ ᱠᱷᱟᱹᱞᱤ ᱠᱟᱸᱥᱟ ᱫᱟᱜ ᱜᱮ ᱥᱮᱛᱮᱧᱚᱜ ᱠᱟᱱᱛᱮ ᱮᱴᱟᱜ ᱢᱤᱫᱴᱟᱝ ᱡᱩᱣᱟᱹᱱ ᱴᱷᱤᱞᱤ ᱨᱮ ᱟᱛᱨᱟ ᱟᱠᱟᱱ ᱴᱮᱴᱣᱟᱥ ᱢᱮᱴᱟᱣ ᱨᱮᱱᱟᱜ ᱮ ᱨᱤᱠᱟᱹ ᱟᱠᱟᱫᱟ᱾ ᱵᱟᱦᱟ ᱟᱭᱟᱜ ᱥᱚᱦᱟᱜᱽ ᱥᱟᱹᱜᱟᱹᱭ ᱛᱮ ᱥᱟᱞᱠᱩ ᱥᱟᱢᱴᱟᱣ ᱥᱟᱱᱟᱭᱮ ᱠᱟᱱ ᱨᱮᱦᱚᱸ ᱵᱟᱭ ᱥᱟᱢᱴᱟᱣ ᱫᱟᱲᱮᱭᱟᱭ ᱠᱟᱱᱟ᱾ ᱵᱷᱟᱹᱵᱤᱛ ᱛᱮᱜᱮ ᱵᱟᱭ ᱧᱟᱢ ᱮᱫᱟ᱾ ᱩᱱᱫᱤᱱ ᱨᱮᱱᱟᱜ ᱨᱤᱦᱤᱴ ᱥᱟᱹᱜᱟᱹᱭ ᱥᱩᱛᱟᱹᱢ ᱪᱮᱫ ᱨᱮᱱᱟᱜ ᱥᱤᱞᱜᱟᱹᱣ ᱛᱮ ᱱᱩᱱᱟᱹᱜ ᱴᱚᱥᱨᱟᱭᱮᱱᱟ? ᱴᱟᱴᱠᱟ ᱜᱮ ᱟᱢᱵᱟᱵᱟᱹᱥᱭᱟᱹ ᱨᱮᱱᱟᱜ ᱠᱟᱲᱟᱝ ᱧᱩᱛᱟᱹᱛ ᱵᱟᱦᱟᱣᱟᱜ ᱜᱚᱨᱚᱵ ᱢᱚᱞᱚᱝ ᱢᱟᱞᱚᱴ ᱠᱟᱛᱮᱭ ᱨᱚᱪᱚᱫ ᱦᱚᱴᱚ ᱠᱟᱫᱟ᱾ ᱥᱟᱹᱨᱤᱜᱮ ᱥᱟᱞᱠᱩ ᱵᱟᱹᱵᱩ ᱫᱚ ᱮᱴᱟᱜ ᱢᱤᱫᱴᱟᱝ ᱡᱩᱣᱟᱹᱱ ᱴᱷᱤᱞᱤ ᱨᱮᱭ ᱡᱮᱢᱵᱮᱫ ᱥᱟᱹᱨᱤ ᱟᱠᱟᱱᱟ᱾ ᱱᱤᱛᱚᱜ ᱵᱟᱦᱟᱣᱟᱜ ᱛᱟᱲᱟᱢ ᱯᱤᱪᱷᱩ ᱯᱟᱹᱣᱲᱤ ᱡᱟᱸᱜᱟ ᱨᱮ ᱡᱟᱸᱜᱮ ᱡᱟᱹᱱᱩᱢ ᱥᱮᱴᱮᱨᱟᱭ ᱠᱟᱱᱟ᱾ ᱱᱤᱛ ᱮᱱᱟᱜ ᱥᱟᱜᱮᱱᱟᱜ ᱥᱚᱦᱟᱜᱽ ᱵᱷᱟᱹᱵᱤᱛ ᱨᱮᱱᱟᱜ ᱫᱟᱣ ᱮ ᱧᱟᱢ ᱟᱠᱟᱫ ᱨᱮᱦᱚᱸ, ᱟᱱᱟᱴ ᱨᱮᱱᱟᱜ ᱟᱴᱮᱲᱮ ᱨᱮᱜᱮᱭ ᱟᱴᱚᱠ ᱥᱟᱹᱨᱤᱜ ᱠᱟᱱᱟ᱾ ᱱᱤᱛ ᱛᱮᱫᱚ ᱥᱟᱜᱮᱱ ᱟᱹᱰᱤ ᱥᱟᱦᱟᱛᱮᱭ ᱥᱟᱦᱟ ᱥᱟᱺᱜᱤᱧ ᱟᱠᱟᱱᱟ᱾ ᱱᱮᱛᱟᱨ ᱫᱚ ᱵᱟᱦᱟᱣᱟᱜ ᱵᱷᱟᱹᱵᱤᱛ ᱵᱚᱦᱚᱜ ᱨᱮ ᱵᱟᱝ ᱥᱮᱴᱮᱨᱟᱭᱟ᱾ ᱵᱟᱦᱟᱣᱟᱜ ᱛᱟᱲᱟᱢ ᱰᱟᱦᱟᱨ ᱨᱮ ᱵᱟᱭ ᱛᱟᱲᱟᱜ ᱠᱚᱜᱼᱟ᱾ ᱚᱱᱚᱞᱤᱭᱟᱹᱣᱟᱜ ᱚᱱᱚᱞ ᱠᱟᱹᱢᱤ ᱜᱮᱭ ᱟᱸᱜᱮᱱ ᱟᱫ ᱠᱚᱜᱼᱟ᱾ ᱟᱱᱟᱴ ᱥᱟᱦᱟ ᱠᱟᱛᱮ ᱵᱟᱦᱟ ᱥᱚᱦᱟᱜᱽ ᱥᱟᱹᱜᱟᱹᱭ ᱥᱮᱯᱮᱧ ᱞᱟᱹᱜᱤᱫ ᱥᱟᱜᱮᱱ ᱴᱷᱮᱱᱮ ᱱᱮᱦᱚᱨ ᱞᱮᱱ ᱨᱮᱦᱚᱸ, ᱮᱠᱮᱱ ᱟᱸᱡᱽᱞᱮ ᱛᱮᱜᱮᱭ ᱨᱩᱣᱟᱹᱲ ᱥᱟᱹᱨᱤ ᱟᱠᱟᱫᱮᱭᱟᱭ᱾ ᱯᱚᱞᱚᱢ ᱨᱮᱱᱟᱜ ᱚᱠᱛᱚ ᱨᱮ ᱵᱟᱦᱟ ᱟᱪᱠᱟ ᱜᱮ ᱢᱤᱫ ᱫᱤᱱ ᱥᱟᱜᱮᱱ ᱛᱟᱠᱚᱣᱟᱜ ᱦᱳᱥᱴᱮᱞ ᱜᱟᱱᱟᱰᱤ ᱞᱮᱵᱮᱫ ᱛᱤᱭᱳᱜ ᱞᱮᱫᱟᱭ᱾ ᱩᱱᱫᱚ ᱥᱤᱧ ᱨᱤᱱᱤᱡ ᱥᱤᱧ ᱪᱟᱸᱫᱚ ᱯᱚᱪᱷᱤᱢ ᱱᱟᱠᱷᱟ ᱥᱮᱫ ᱦᱮᱞᱟᱣ ᱚᱠᱛᱚᱭ ᱛᱟᱨᱟᱥᱤᱧ ᱟᱠᱟᱫᱟ᱾ ᱵᱟᱦᱟ ᱧᱮᱞ ᱠᱟᱛᱮ ᱥᱟᱜᱮᱱᱮ ᱫᱷᱟᱫᱚᱥ ᱞᱮᱱᱟ᱾ ᱥᱮᱴᱮᱨ ᱟᱠᱟᱱ ᱯᱮᱲᱟ ᱞᱮᱠᱟᱜᱮ ᱢᱟᱹᱱ ᱥᱟᱶᱛᱮ ᱫᱩᱲᱩᱵ ᱫᱚᱭ ᱢᱮᱛᱟᱫᱮᱭᱟ᱾ ᱞᱟᱹᱠᱛᱤᱭᱟᱱ ᱜᱟᱞᱢᱟᱨᱟᱣ ᱛᱟᱞᱟ ᱛᱮᱜᱮ ᱵᱟᱦᱟ ᱟᱭᱟᱜ ᱥᱟᱹᱜᱟᱹᱭ ᱛᱮᱭᱟᱨ ᱨᱮᱱᱟᱜ ᱟᱧᱪᱟᱨᱮ ᱟᱛᱟᱝ ᱞᱮᱫᱟ᱾ "ᱥᱟᱜᱮᱱ ᱫᱟ, ᱥᱟᱹᱨᱤᱜᱮ ᱟᱢᱟᱜ ᱥᱚᱦᱟᱜᱽ ᱥᱮᱯᱮᱧ ᱨᱮᱱᱟᱜ ᱫᱟᱣ ᱵᱟᱢ ᱤᱢᱟᱹᱧᱟ? ᱚᱠᱛᱚ ᱯᱚᱞᱚᱢ ᱟᱠᱟᱱᱟ, ᱥᱚᱦᱟᱜᱽ ᱥᱮᱯᱮᱧ ᱦᱚᱸ ᱦᱟᱹᱯᱤᱫ ᱪᱟᱵᱟ ᱟᱠᱟᱱᱟ᱾ ᱥᱟᱜᱮᱱ ᱫᱟ, ᱛᱟᱦᱞᱮ ᱤᱧᱟᱹᱜ ᱯᱟᱯ ᱠᱟᱹᱭ ᱠᱟᱹᱢᱤ ᱨᱮᱱᱟᱜ ᱤᱠᱟᱹ ᱵᱟᱹᱱᱩᱜᱼᱟ?" ᱞᱟᱹᱭ ᱞᱟᱹᱭᱛᱮ ᱵᱟᱦᱟᱣᱟᱜ ᱢᱮᱫ ᱫᱟᱜ ᱯᱮᱲᱮ ᱯᱮᱲᱮᱜ ᱠᱟᱱ ᱛᱟᱭᱟ᱾ "ᱟᱢᱟᱜ ᱯᱟᱯ ᱠᱟᱹᱭ ᱨᱮᱱᱟᱜ ᱤᱨᱪᱤ ᱫᱩᱞᱟᱹᱲ ᱛᱮ ᱤᱧᱟᱹᱜ ᱡᱤᱣᱤ ᱫᱚ ᱟᱞᱚᱢ ᱠᱩᱨᱢᱩᱭᱟ᱾ ᱤᱧᱤᱧ ᱠᱟᱹᱭ ᱟᱠᱟᱫᱟ, ᱤᱧᱤᱧ ᱯᱟᱯ ᱟᱠᱟᱫᱟ, ᱢᱮᱱᱠᱷᱟᱱ ᱫᱩᱞᱟᱹᱲ ᱫᱚ ᱯᱟᱯ ᱫᱚ ᱵᱟᱝ ᱠᱟᱱᱟ᱾ ᱡᱩᱣᱟᱹᱱ ᱩᱢᱮᱨ ᱨᱮᱜᱮ ᱡᱚᱠᱷᱚᱱ ᱫᱩᱠᱷᱟᱹᱞᱤ ᱡᱤᱭᱚᱱ ᱛᱮ ᱵᱚᱦᱮᱞ ᱟᱠᱟᱱᱟ, ᱢᱩᱪᱟᱹᱫ ᱵᱮᱲᱟ ᱨᱮ ᱫᱩᱞᱟᱹᱲ ᱫᱚ ᱪᱮᱫ ᱤᱧ ᱪᱤᱠᱟᱹᱭᱟ?" "ᱥᱟᱜᱮᱱ ᱫᱟ, ᱛᱟᱦᱚᱞᱮ ᱵᱟᱢ ᱟᱯᱱᱟᱨ ᱫᱟᱲᱮᱭᱟᱹᱧᱟᱹ?" ᱞᱟᱹᱭ ᱞᱟᱹᱭᱛᱮ ᱩᱱᱫᱤᱱ ᱧᱮᱞ ᱠᱟᱛᱮ ᱨᱮᱦᱚᱸ ᱵᱟᱝ ᱧᱮᱞ ᱯᱩᱨᱟᱹᱣ ᱟᱠᱟᱱ ᱢᱩᱴᱷᱟᱹᱱ ᱨᱮᱱᱟᱜ ᱞᱟᱹᱵᱤᱫ ᱡᱚᱦᱟᱨ ᱛᱮ ᱢᱮᱫ ᱫᱟᱜ ᱞᱤᱸᱡᱤ ᱟᱬᱜᱚᱱ ᱠᱟᱱᱟ᱾ "ᱤᱧᱟᱹᱜ ᱥᱚᱦᱟᱜᱽ ᱥᱟᱢᱴᱟᱣ ᱞᱟᱹᱜᱤᱫ ᱟᱢ ᱛᱚ ᱡᱳᱨ ᱠᱟᱛᱮ ᱛᱤᱥ ᱦᱚᱸ ᱫᱩᱞᱟᱹᱲ ᱵᱟᱹᱧ ᱠᱚᱭ ᱟᱠᱟᱫ ᱢᱮᱭᱟ᱾ ᱥᱟᱜᱮᱱ ᱫᱟ, ᱱᱚᱝᱠᱟ ᱞᱟᱹᱭ ᱠᱟᱛᱮ ᱤᱧᱟᱹᱜ ᱫᱩᱠ ᱫᱚ ᱟᱞᱚᱢ ᱡᱟᱹᱥᱛᱤᱭᱟ᱾ ᱟᱢ ᱫᱩᱠ ᱮᱢ ᱨᱮᱱᱟᱜ ᱞᱟᱹᱠᱛᱤ ᱦᱚᱸ ᱤᱧ ᱵᱟᱹᱧ ᱢᱚᱱᱮᱭᱮᱫᱟ᱾ ᱨᱟᱜ ᱢᱮᱫᱦᱟ ᱨᱮᱱᱟᱜ ᱮᱫᱽᱨᱮ ᱟᱲᱟᱝ ᱛᱮ ᱵᱟᱦᱟᱭ ᱞᱟᱹᱭ ᱠᱮᱫᱟ, ᱛᱟᱦᱞᱮ ᱩᱱᱫᱤᱱ ᱪᱮᱫᱟᱜ ᱤᱧ ᱞᱟᱹᱜᱤᱫ ᱛᱮᱫᱚᱢ ᱯᱟᱜᱽᱞᱟ ᱞᱮᱱᱟ? ᱱᱚᱣᱟ ᱨᱮᱱᱟᱜ ᱛᱮᱞᱟ ᱡᱩᱫᱤᱧ ᱵᱟᱲᱟᱭ ᱠᱮᱭᱟ, ᱛᱟᱦᱞᱮ ᱩᱱᱫᱚ ᱡᱟᱹᱱᱤᱡ ᱵᱟᱹᱧ ᱯᱟᱜᱽᱞᱟ ᱠᱚᱜᱼᱟ᱾ ᱱᱚᱣᱟ ᱞᱟᱹᱭ ᱠᱟᱛᱮ ᱥᱟᱜᱮᱱᱮ ᱛᱷᱤᱨ ᱞᱮᱱᱟ᱾ ᱚᱠᱛᱚ ᱱᱤᱪᱚᱞ ᱟᱠᱟᱱᱟ᱾ ᱵᱟᱦᱟᱣᱟᱜ ᱢᱮᱫ ᱫᱟᱜ ᱞᱟᱹᱵᱤᱫ ᱡᱚᱦᱟ ᱪᱮᱛᱟᱱ ᱞᱤᱸᱡᱤ ᱞᱤᱸᱡᱤ ᱛᱮ ᱟᱭᱟᱜ ᱮᱫᱮᱞ ᱛᱩᱞᱟᱹᱢ ᱠᱚᱲᱟᱢ ᱦᱚᱸ ᱞᱚᱦᱚᱫ ᱟᱠᱟᱱᱟ᱾ ᱵᱟᱦᱟ ᱟᱨᱦᱚᱸᱭ ᱱᱮᱦᱚᱨᱮᱱᱟ, ᱥᱟᱜᱮᱱ ᱫᱟ, ᱟᱢ ᱛᱚ ᱢᱤᱫᱴᱟᱝ ᱚᱱᱚᱞᱤᱭᱟᱹ᱾ ᱵᱩᱜᱤ ᱵᱟᱹᱲᱤᱡ ᱥᱟᱞᱟ ᱜᱚᱴᱟ ᱨᱮᱱᱟᱜ ᱫᱟᱲᱮ ᱦᱮᱱᱟᱜ ᱛᱟᱢᱟ᱾ ᱤᱧᱟᱹᱜ ᱡᱤᱭᱚᱱ ᱞᱮᱠᱟᱱᱟᱜ ᱛᱤᱱᱟᱹᱜ ᱠᱟᱹᱦᱱᱤ ᱚᱞ ᱠᱟᱛᱮ ᱫᱤᱥᱚᱢ ᱦᱚᱲ ᱴᱷᱮᱱᱮᱢ ᱥᱚᱫᱚᱨ ᱟᱠᱟᱫᱟ᱾ ᱟᱢ ᱟᱢᱟᱜ ᱡᱤᱭᱚᱱ ᱨᱮᱱᱟᱜ ᱥᱟᱹᱨᱤ ᱠᱟᱹᱦᱱᱤ ᱞᱮᱠᱟᱛᱮ ᱤᱧ ᱟᱯᱱᱟᱨ ᱠᱟᱛᱮ ᱫᱤᱥᱚᱢ ᱦᱚᱲ ᱴᱷᱮᱱ ᱵᱟᱢ ᱥᱚᱫᱚᱨ ᱫᱟᱲᱮᱭᱟᱜᱼᱟ? ᱥᱟᱜᱮᱱ ᱱᱤᱛᱚᱜ ᱪᱮᱫ ᱛᱮᱞᱟᱭ ᱮᱢᱟ? ᱟᱭᱟᱜ ᱵᱷᱟᱹᱵᱤᱛ ᱵᱟᱠᱷᱳᱞ ᱨᱮ ᱯᱟᱸᱡᱟ ᱛᱮᱜᱮ ᱵᱟᱭ ᱧᱟᱢ ᱮᱫᱟ᱾ ᱚᱱᱛᱚᱨ ᱡᱤᱣᱤ ᱦᱮᱰᱮᱡ ᱠᱟᱛᱮ ᱢᱮᱫ ᱠᱷᱚᱱ ᱠᱷᱟᱹᱞᱤ ᱢᱮᱫ ᱫᱟᱜ ᱜᱮᱭ ᱦᱚᱥᱚᱡ ᱦᱚᱪᱚᱭᱮᱫᱟ᱾ ᱵᱟᱦᱟ ᱟᱨᱦᱚᱸᱭ ᱱᱮᱦᱚᱨᱮᱱᱟ, ᱥᱟᱜᱮᱱ ᱫᱟ, ᱵᱟᱢ ᱫᱟᱲᱮᱭᱟᱜᱼᱟ? ᱥᱟᱜᱮᱱ ᱵᱟᱦᱟ ᱥᱮᱫ ᱟᱭᱟᱜ ᱵᱟᱨ ᱛᱤᱭ ᱞᱟᱦᱟ ᱠᱮᱫᱟ᱾ ᱦᱟᱦᱟᱲᱟᱜ ᱜᱮ ᱵᱟᱱᱟ ᱦᱚᱲ ᱛᱤᱱ ᱜᱷᱟᱹᱲᱤᱡ ᱠᱤᱱ ᱦᱟᱯᱟᱲᱩᱵ ᱢᱤᱫ ᱞᱮᱱᱟ ᱟᱨ ᱚᱠᱚᱭ ᱡᱮ ᱚᱠᱚᱭ ᱴᱷᱮᱱ ᱠᱤᱱ ᱯᱟᱹᱦᱩᱲ ᱦᱚᱪᱚᱭᱮᱱ, ᱚᱱᱟ ᱦᱚᱸ ᱵᱟᱹᱠᱤᱱ ᱵᱟᱰᱟᱭᱟ᱾